ᱡᱚᱦᱟᱨ ᱜᱮ ᱥᱟᱱᱟᱢ ᱤᱭᱩᱴᱩᱵᱽ ᱜᱟᱛᱮ ᱠᱚ, ᱛᱮᱦᱮᱧ ᱫᱚ ᱯᱮᱭᱟ ᱨᱳᱢᱟᱱᱴᱤᱠ ᱥᱮᱨᱮᱧ ᱥᱮ ᱵᱷᱤᱰᱤᱭᱳ ᱵᱟᱨᱮᱛᱮᱧ ᱞᱟᱹᱭ ᱟᱵᱚᱱᱟ᱾ ᱟᱨ ᱱᱚᱣᱟ ᱠᱚ ᱵᱷᱤᱰᱤᱭᱳ ᱨᱮ ᱚᱠᱚᱭ ᱠᱚ ᱠᱟᱹᱢᱤ ᱠᱟᱫᱟ ᱟᱨ ᱥᱟᱶᱛᱮ ᱚᱠᱟ ᱠᱚ ᱪᱮᱱᱮᱞ ᱨᱮ ᱟᱯᱞᱳᱰᱚᱜᱼᱟ ᱯᱷᱩᱞ ᱵᱷᱤᱰᱤᱭᱳ, ᱚᱱᱟ ᱠᱚ ᱵᱟᱨᱮ ᱛᱮᱵᱚᱱ ᱜᱟᱞᱢᱟᱨᱟᱜᱼᱟ᱾ ᱪᱚᱞᱚ ᱛᱚᱵᱮ ᱵᱚᱱ ᱮᱛᱚᱦᱚᱵ ᱠᱟᱜ ᱜᱮ, ᱥᱮ ᱚᱱᱟ ᱨᱮᱱᱟᱜ ᱵᱚᱱ ᱯᱨᱳᱢᱳ ᱵᱚᱱ ᱧᱮᱞ ᱠᱟᱜ ᱜᱮ᱾ ᱯᱟᱹᱦᱤᱞ ᱱᱚᱢᱵᱚᱨ ᱯᱨᱳᱢᱳ ᱫᱚ ᱦᱩᱭᱩᱜ ᱠᱟᱱᱟ, ᱮ ᱨᱮ ᱮ ᱥᱳᱱᱟ, ᱟᱹᱰᱤ ᱜᱮᱢ ᱱᱟᱯᱟᱭᱟ, ᱤᱧ ᱛᱟᱦᱮᱱ ᱵᱷᱳᱨ ᱥᱳᱱᱟ ᱟᱞᱚᱢ ᱨᱟᱜᱟ᱾ ᱥᱮᱨᱮᱧ ᱨᱮᱱ ᱫᱚ ᱥᱤᱝᱜᱟᱨ ᱫᱚ ᱦᱩᱭᱩᱜ ᱠᱟᱱᱟ ᱨᱟᱦᱩᱞ ᱢᱩᱨᱢᱩ ᱟᱨ ᱰᱟᱭᱨᱮᱠᱴᱚᱨ ᱫᱚ ᱦᱩᱭᱩᱜ ᱠᱟᱱᱟ ᱯᱚᱝᱠᱚᱡᱽ ᱢᱩᱨᱢᱩ᱾ ᱞᱮᱠᱟ ᱫᱚᱠᱤᱱ ᱠᱟᱹᱢᱤ ᱟᱠᱟᱫᱟ ᱞᱚᱠᱥᱢᱤ ᱦᱟᱸᱥᱫᱟ ᱟᱨ ᱥᱴᱮᱯᱷᱟᱱ ᱵᱟᱥᱠᱮ᱾ ᱢᱤᱣᱡᱤᱠ ᱫᱚ ᱦᱩᱭ ᱠᱟᱱᱟ ᱦᱮᱢᱵᱨᱚᱢ ᱥᱴᱩᱰᱤᱭᱳ, ᱠᱟᱨᱢᱟᱴᱟᱨ, ᱜᱳᱰᱰᱟ ᱥᱮᱫ ᱠᱚ ᱢᱤᱣᱡᱤᱠ ᱠᱟᱫᱟ᱾ ᱟᱨ ᱯᱨᱚᱰᱭᱩᱥᱟᱨ ᱫᱚ ᱦᱩᱭᱩᱜ ᱠᱟᱱᱟᱭ ᱱᱟᱨᱟᱭᱚᱱ ᱢᱚᱫᱷᱩ ᱦᱮᱢᱵᱨᱚᱢ ᱟᱨ ᱥᱟᱶᱛᱮ ᱢᱮᱱᱟᱭ ᱠᱟᱫᱮᱭᱟ ᱪᱩᱱᱤᱵᱚᱛᱤ ᱢᱩᱨᱢᱩ᱾ ᱩᱱᱤ ᱯᱨᱚᱰᱭᱩᱥᱟᱨ ᱠᱟᱱᱟ᱾ ᱱᱚᱣᱟ ᱫᱚ ᱨᱤᱞᱤᱡᱚᱜᱼᱟ ᱥᱴᱮᱯᱷᱟᱱ ᱵᱟᱥᱠᱮ ᱚᱯᱷᱤᱥᱤᱭᱟᱞ ᱪᱮᱱᱮᱞ ᱨᱮ᱾ ᱫᱚᱥᱟᱨ ᱱᱚᱢᱵᱚᱨ ᱯᱨᱳᱢᱳ ᱫᱚ ᱦᱩᱭᱩᱜ ᱠᱟᱱᱟ ᱮ ᱡᱟᱱᱩ ᱛᱤᱧ᱾ ᱱᱚᱣᱟ ᱨᱮᱱ ᱥᱤᱝᱜᱟᱨ ᱫᱚ ᱦᱩᱭᱩᱜ ᱠᱟᱱᱟ ᱥᱴᱮᱯᱷᱟᱱ ᱴᱩᱰᱩ ᱟᱨ ᱢᱚᱧᱡᱩ ᱢᱩᱨᱢᱩ᱾ ᱱᱚᱣᱟ ᱨᱮ ᱟᱨᱴᱤᱥᱴ ᱞᱮᱠᱟ ᱛᱮᱠᱤᱱ ᱠᱟᱹᱢᱤ ᱟᱠᱟᱫᱟ ᱤᱞᱤᱭᱟᱥ ᱢᱟᱨᱟᱱᱰᱤ ᱟᱨ ᱥᱩᱥᱢᱤᱛᱟ ᱵᱟᱥᱠᱮ᱾ ᱟᱨ ᱞᱤᱨᱤᱠᱥ ᱫᱚᱠᱤᱱ ᱮᱢ ᱠᱟᱫᱟ ᱫᱤᱱᱮᱥ ᱢᱩᱨᱢᱩ ᱟᱨ ᱚᱢᱚᱨᱫᱤᱯ ᱥᱚᱨᱮᱱ᱾ ᱢᱤᱣᱡᱤᱠ ᱫᱚ ᱢᱤᱣᱡᱤᱠ ᱠᱮᱫᱟ ᱥᱴᱮᱯᱷᱟᱱ ᱫᱟ ᱟᱨ ᱯᱚᱨᱤᱛᱳᱥ ᱫᱟ ᱠᱤᱱ ᱢᱤᱣᱡᱤᱠ ᱠᱮᱫᱟ᱾ ᱱᱚᱣᱟ ᱨᱮᱱᱟᱜ ᱯᱷᱩᱞ ᱵᱷᱤᱰᱤᱭᱳ ᱫᱚᱵᱚᱱ ᱧᱟᱢᱟ ᱟᱵᱚᱣᱟᱜ ᱫᱤᱥᱚᱢ ᱪᱮᱱᱮᱞ ᱨᱮ᱾ ᱥᱟᱵᱥᱠᱨᱟᱭᱤᱵ ᱛᱟᱵᱚᱱ ᱯᱮ᱾ ᱛᱮᱥᱟᱨᱟᱜ ᱯᱨᱳᱢᱳ ᱫᱚ ᱦᱩᱭᱩᱜ ᱠᱟᱱᱟ ᱳ ᱯᱤᱭᱟ ᱳ ᱫᱩᱞᱟᱹᱲ᱾ ᱥᱤᱝᱜᱟᱨ ᱫᱚᱠᱤᱱ ᱦᱩᱭᱩᱜ ᱠᱟᱱᱟ ᱥᱴᱮᱯᱷᱟᱱ ᱴᱩᱰᱩ ᱮᱱᱰ ᱢᱚᱧᱡᱩ ᱢᱩᱨᱢᱩ᱾ ᱥᱮᱨᱮᱧ ᱨᱮᱱ ᱨᱤᱞᱤᱡᱽ ᱫᱚᱭ ᱮᱢ ᱠᱟᱫᱟ ᱥᱚᱱᱛᱳᱥ ᱴᱩᱰᱩ ᱟᱨ ᱢᱤᱣᱡᱤᱠ ᱫᱚ ᱦᱩᱭ ᱠᱟᱱᱟ ᱥᱴᱮᱯᱷᱟᱱ ᱴᱩᱰᱩ ᱥᱴᱩᱰᱤᱭᱳ ᱫᱩᱢᱠᱟ ᱨᱮ᱾ ᱟᱨ ᱱᱤᱭᱟᱹ ᱫᱚ ᱟᱯᱞᱳᱰᱚᱜᱼᱟ ᱴᱩᱰᱩ ᱠᱨᱤᱭᱮᱥᱚᱱ ᱪᱮᱱᱮᱞ ᱨᱮ᱾ ᱡᱟᱹᱥᱛᱤ ᱩᱥᱟᱹᱨᱟ ᱛᱮ ᱥᱟᱵᱥᱠᱨᱟᱭᱤᱵ ᱠᱟᱛᱟ ᱵᱚᱱ ᱯᱮ ᱟᱨ ᱥᱟᱶᱛᱮ ᱱᱚᱣᱟ ᱥᱟᱱᱛᱟᱞᱤ ᱴᱚᱠᱥ ᱪᱮᱱᱮᱞ ᱦᱚᱸ ᱥᱟᱵᱥᱠᱨᱟᱭᱤᱵ ᱠᱟᱛᱟ ᱵᱚᱱ ᱯᱮ᱾ ᱴᱷᱤᱠ ᱜᱮᱭᱟ ᱜᱟᱛᱮ ᱠᱚ, ᱥᱟᱱᱟᱢ ᱠᱚ ᱡᱚᱦᱟᱨ᱾ ᱳ ᱫᱩᱞᱟᱹᱲ, ᱤᱧ ᱥᱮ ᱥᱩᱨᱩᱜ ᱢᱮᱥᱮ᱾